ᱟᱜᱟᱨ ᱚᱱᱟ ᱨᱮ ᱡᱩᱫᱤ ᱯᱷᱟᱥᱴ ᱨᱮᱜᱮ ᱡᱩᱫᱤ ᱡᱤᱥᱩ ᱢᱟᱹᱥᱤ ᱯᱷᱳᱴᱳ ᱦᱮᱡ ᱠᱚᱜᱼᱟ, ᱛᱚᱵᱮ ᱤᱧ ᱱᱚᱣᱟ ᱢᱳᱵᱟᱭᱤᱞ ᱵᱟᱹᱧ ᱤᱭᱩᱡᱽ ᱠᱮᱭᱟ᱾ ᱤᱢᱮᱞ ᱨᱮ ᱡᱩᱫᱤ ᱦᱮᱡ ᱠᱚᱜᱼᱟ ᱯᱷᱟᱥᱴ ᱨᱮᱜᱮ ᱛᱟᱦᱮᱸ ᱠᱚᱜᱼᱟ, ᱤᱧ ᱵᱟᱹᱧ ᱤᱭᱩᱡᱽ ᱠᱮᱭᱟ᱾ ᱤᱢᱮᱞ ᱟᱭᱰᱤ ᱪᱟᱞᱟᱣ ᱠᱟᱱᱟ᱾ ᱢᱳᱵᱟᱭᱤᱞ ᱮᱢ ᱪᱟᱞᱟᱣ ᱠᱟᱱᱟ, ᱮᱲᱮ ᱵᱚᱠᱟ ᱪᱳᱫᱟ ᱠᱟᱱᱟ, ᱟᱢ ᱵᱟᱹᱧ ᱢᱮᱛᱟᱢ ᱠᱟᱱᱟ, ᱵᱚᱠᱟ ᱜᱮᱭᱟᱢ, ᱵᱩᱡᱷᱟᱹᱣ? ᱮᱲᱮ ᱵᱚᱠᱟ ᱪᱳᱫᱟ ᱠᱟᱱᱟ᱾ ᱟᱢ ᱠᱟᱱᱟᱢ ᱭᱟ ᱫᱷᱚᱨᱚᱢ ᱠᱚᱱᱵᱷᱟᱨᱴ ᱦᱚᱲ ᱫᱚᱧ ᱞᱟᱹᱭᱟᱢ ᱠᱟᱱᱟ, ᱠᱟᱨᱚᱱ ᱪᱮᱫᱟᱜ? ᱢᱚᱪᱟ ᱠᱟᱛᱷᱟ ᱛᱮ ᱢᱮᱱ ᱞᱮᱠᱷᱟᱡ ᱫᱚ ᱵᱟᱝ ᱦᱩᱭᱩᱜ ᱭᱟ ᱡᱮ ᱤᱧ ᱫᱷᱚᱨᱚᱢᱤᱧ ᱠᱚᱱᱵᱷᱟᱨᱴ ᱠᱟᱫᱟ᱾ ᱟᱢ ᱥᱟᱹᱵᱩᱛ ᱞᱟᱜᱟᱣ ᱟᱢᱟ, ᱥᱟᱹᱵᱩᱛ᱾ ᱤᱧ ᱡᱮ ᱫᱷᱚᱨᱚᱢᱤᱧ ᱠᱚᱱᱵᱷᱟᱨᱴ ᱠᱟᱜ, ᱢᱟᱱᱮ ᱫᱷᱚᱨᱚᱢᱤᱧ ᱵᱚᱫᱚᱞ ᱠᱟᱫᱟ, ᱟᱢᱮᱢ ᱥᱟᱹᱵᱩᱛ ᱫᱟᱲᱮᱭᱟᱜᱼᱟ? ᱮᱠᱮᱱ ᱜᱮ ᱢᱟ ᱢᱚᱪᱟ ᱠᱟᱛᱷᱟ ᱛᱮᱢ ᱢᱮᱱᱮᱫ ᱠᱟᱱ ᱡᱮ ᱤᱧ ᱫᱷᱚᱨᱚᱢᱤᱧ ᱵᱚᱫᱚᱞ ᱠᱟᱫᱟ᱾ ᱛᱚ ᱤᱧ ᱡᱩᱫᱤ ᱫᱷᱚᱨᱚᱢᱤᱧ ᱵᱚᱫᱚᱞ ᱠᱟᱜ ᱠᱷᱟᱱ, ᱚᱱᱟ ᱨᱮᱱᱟᱜ ᱥᱟᱹᱵᱩᱛ ᱮᱢᱚᱜ ᱢᱮ, ᱪᱮᱫ ᱞᱮᱠᱟᱛᱮ ᱫᱷᱚᱨᱚᱢᱤᱧ ᱵᱚᱫᱚᱞ ᱠᱟᱫᱟ᱾ ᱟᱨ ᱱᱚᱣᱟ ᱨᱮᱱᱟᱜ ᱨᱤᱯᱞᱟᱭ ᱵᱷᱤᱰᱤᱭᱳ ᱟᱢ ᱡᱟᱹᱨᱩᱲ ᱠᱟᱛᱮᱢ ᱟᱹᱜᱩᱭᱟ, ᱚᱱᱟ ᱦᱚᱸ ᱥᱟᱹᱵᱩᱛ ᱥᱟᱞᱟᱜ ᱡᱮ ᱤᱧ ᱫᱷᱚᱨᱚᱢᱤᱧ ᱵᱚᱫᱚᱞ ᱠᱟᱫᱟ ᱢᱮᱱᱛᱮ᱾ ᱦᱮᱸ, ᱱᱤᱛᱚᱜ ᱡᱟᱦᱟᱸ ᱛᱤᱱᱟᱹᱜ ᱜᱮᱠᱚ ᱞᱟᱹᱭᱮᱫ ᱠᱟᱱᱟ ᱡᱮ ᱦᱟᱹᱱᱤ ᱡᱷᱚᱴᱤᱭᱟ, ᱦᱟᱹᱱᱤ ᱵᱤᱫᱤᱱ, ᱦᱟᱹᱱᱤ ᱥᱟᱹᱨᱤ, ᱤᱧ ᱥᱟᱨᱱᱟ, ᱥᱟᱱᱟᱢ ᱦᱚᱲ ᱜᱮᱛᱚ ᱟᱞᱮ ᱡᱟᱦᱮᱨ ᱨᱮᱞᱮ ᱵᱚᱸᱜᱟᱜ ᱠᱟᱱᱟ, ᱵᱚᱸᱜᱟ ᱵᱩᱨᱩ ᱫᱚᱠᱚ ᱩᱱᱠᱩ ᱠᱟᱱ ᱛᱟᱞᱮ ᱜᱮᱭᱟ᱾ ᱴᱷᱤᱠ ᱜᱮᱭᱟ, ᱟᱪᱪᱷᱟ, ᱟᱢ ᱚᱱᱟ ᱠᱟᱛᱷᱟᱢ ᱢᱮᱱ ᱮᱫᱟ, ᱚᱠᱚᱭ ᱠᱚ ᱥᱟᱹᱨᱤ ᱨᱮ ᱢᱮᱱᱟᱜ ᱯᱮᱭᱟ, ᱵᱤᱫᱤᱱ ᱨᱮ, ᱥᱟᱨᱱᱟ ᱨᱮ, ᱢᱟᱨᱟᱝ ᱵᱩᱨᱩ ᱨᱮ, ᱥᱚᱛᱛᱚᱢ ᱥᱤᱵᱚᱢ ᱥᱩᱱᱫᱚᱨᱚᱢ ᱨᱮ, ᱥᱮ ᱥᱚᱭᱱᱟᱥᱤ ᱨᱮ, ᱥᱮ ᱟᱨᱦᱚᱸ ᱪᱮᱫ ᱪᱮᱫ ᱠᱩᱱᱰᱞᱤ ᱠᱚᱨᱮ, ᱢᱟᱱᱮ ᱟᱯᱮ ᱦᱚᱲ ᱫᱚ ᱡᱟᱦᱟᱸᱭ ᱜᱮ ᱡᱟᱦᱟᱸᱴᱟᱜ ᱫᱷᱚᱨᱚᱢ ᱨᱮ ᱢᱮᱱᱟᱜ ᱯᱮ, ᱢᱟᱱᱮ ᱵᱚᱸᱜᱟ ᱵᱩᱨᱩ ᱫᱚᱭ ᱤᱱᱤ ᱠᱟᱱ ᱜᱮᱭᱟ, ᱤᱱᱤ ᱢᱤᱫᱴᱮᱡ ᱠᱟᱱ ᱜᱮᱭᱟᱭ, ᱥᱮ ᱤᱱᱠᱩ ᱜᱮ ᱟᱯᱮ ᱯᱮ ᱫᱮᱵᱟ ᱥᱮᱵᱟ ᱟᱠᱚ ᱠᱟᱱᱟ, ᱱᱚᱣᱟ ᱠᱟᱛᱷᱟ ᱟᱢᱮᱢ ᱢᱮᱱᱫᱟ ᱛᱷᱚᱨ᱾ ᱟᱨ ᱤᱧ ᱡᱩᱫᱤᱧ ᱩᱫᱩᱜ ᱟᱢᱟ, ᱟᱯᱮ ᱮᱴᱟᱜ ᱮᱴᱟᱜ ᱫᱷᱚᱨᱚᱢ ᱨᱮ ᱛᱟᱦᱮᱸ ᱠᱟᱛᱮ ᱮᱴᱟᱜ ᱮᱴᱟᱜ ᱵᱚᱸᱜᱟ ᱵᱩᱨᱩ ᱯᱮ ᱫᱮᱵᱟ ᱥᱮᱵᱟ ᱟᱠᱚ ᱠᱟᱱᱟ, ᱛᱚ ᱩᱱ ᱡᱚᱠᱷᱚᱡ ᱪᱮᱫ ᱮᱢ ᱢᱮᱱᱟᱭᱟ ᱟᱢ? ᱚᱱᱟ ᱨᱮᱱᱟᱜ ᱢᱟᱱᱮ ᱫᱚ ᱦᱩᱭᱩᱜ ᱠᱟᱱᱟ, ᱱᱤᱛᱚᱜ ᱚᱠᱚᱭ ᱠᱚ ᱟᱯᱮ ᱮᱴᱟᱜ ᱮᱴᱟᱜ ᱫᱷᱚᱨᱚᱢ ᱨᱮ ᱢᱮᱱᱟᱜ ᱯᱮᱭᱟ, ᱩᱱᱠᱩ ᱫᱚ ᱟᱢ ᱫᱚ ᱵᱟᱢ ᱧᱮᱞ ᱧᱟᱢᱮᱫ ᱠᱚᱣᱟ ᱡᱮ ᱚᱠᱚᱭ ᱠᱚ ᱪᱤᱞᱤ ᱠᱚ ᱵᱚᱸᱜᱟ ᱠᱚ ᱰᱚᱵᱚᱜ ᱟᱠᱚ ᱠᱟᱱᱟ ᱥᱮᱠᱚ ᱫᱮᱵᱟ ᱥᱮᱵᱟ ᱟᱠᱚ ᱠᱟᱱᱟ᱾ ᱚᱱᱟ ᱨᱮᱱᱟᱜ ᱢᱟᱱᱮ ᱫᱚ ᱪᱤᱠᱟ ᱜᱮᱭᱟᱢ, ᱟᱢ ᱫᱚᱢ ᱠᱟᱬᱟ ᱜᱮᱭᱟ᱾ ᱪᱮᱫᱟᱜ ᱡᱮ ᱮᱴᱟᱜ ᱫᱷᱚᱨᱚᱢ ᱨᱮ ᱚᱠᱚᱭ ᱠᱚ ᱢᱮᱱᱟᱜ ᱠᱚᱣᱟ, ᱩᱱᱠᱩ ᱮᱴᱟᱜ ᱵᱚᱸᱜᱟ ᱠᱚ ᱫᱮᱵᱟ ᱥᱮᱵᱟ ᱟᱠᱚ ᱠᱟᱱᱟ᱾ ᱫᱮᱞᱟ ᱟᱫᱚᱧ ᱩᱫᱩᱜ ᱟᱢ ᱠᱟᱱᱟ, ᱱᱚᱜᱼᱚᱭ ᱵᱷᱤᱰᱤᱭᱳ ᱠᱞᱤᱯ ᱧᱮᱞ ᱢᱮ᱾ ᱛᱮᱦᱮᱧ ᱱᱚᱰᱮ ᱢᱟᱹᱱᱢᱤ ᱨᱩᱯ ᱛᱮ ᱥᱤᱵ ᱵᱟᱵᱟ ᱨᱮᱱᱟᱜ ᱨᱩᱯ ᱛᱮ ᱟᱨ ᱥᱤᱨᱡᱚᱱᱤᱭᱟᱹ ᱯᱟᱨᱵᱚᱛᱤ ᱜᱚᱜᱚ ᱨᱩᱯ ᱛᱮ ᱨᱟᱠᱟᱵ ᱞᱮᱱᱟ ᱠᱤᱱ᱾ ᱛᱚ ᱧᱮᱞ ᱠᱮᱫᱟᱢ ᱟᱨᱮᱢ ᱟᱸᱡᱚᱢ ᱠᱮᱫᱟ, ᱩᱱᱤ ᱦᱚᱲ ᱚᱸᱰᱮ ᱪᱮᱫ ᱮ ᱢᱮᱱ ᱠᱮᱫᱟ ᱚᱱᱟ ᱵᱷᱤᱰᱤᱭᱳ ᱠᱞᱤᱯ ᱨᱮ? ᱟᱸᱡᱚᱢ ᱠᱮᱫᱟᱢ ᱡᱟᱹᱱᱤᱡ ᱴᱷᱤᱠ ᱛᱮ, ᱟᱫᱚ ᱵᱩᱡᱷᱟᱹᱣ ᱢᱮ᱾ ᱟᱨ ᱱᱤᱭᱟᱹ ᱛᱟᱭᱚᱢ ᱛᱚ ᱚᱱᱠᱟ ᱫᱚ ᱵᱟᱢ ᱢᱮᱱ ᱫᱟᱲᱮᱭᱟᱜᱼᱟ ᱡᱮ ᱡᱟᱦᱟᱸᱭ ᱜᱮ ᱡᱟᱦᱟᱸᱴᱟᱜ ᱫᱷᱚᱨᱚᱢ ᱨᱮ ᱢᱮᱱᱟᱜ ᱠᱚ, ᱢᱮᱱᱠᱷᱟᱱ ᱵᱚᱸᱜᱟ ᱵᱩᱨᱩ ᱫᱚ ᱤᱱᱤ ᱠᱟᱱ ᱥᱮ ᱫᱮᱵᱟ ᱥᱮᱵᱟ ᱫᱚ ᱤᱱᱠᱟ ᱫᱷᱟᱨᱟ ᱜᱮᱭᱟ ᱥᱮ ᱢᱤᱫ ᱜᱮᱭᱟ᱾ ᱢᱮᱱᱠᱷᱟᱱ ᱵᱟᱝ, ᱤᱧᱤᱧ ᱩᱫᱩᱜ ᱟᱫ ᱢᱮᱭᱟ ᱱᱚᱣᱟ ᱵᱷᱤᱰᱤᱭᱳ ᱨᱮ, ᱧᱮᱞ ᱢᱮ᱾ ᱟᱯᱮ ᱛᱤᱱᱟᱹᱜ ᱞᱮᱠᱟ ᱫᱷᱚᱨᱚᱢ ᱨᱮᱭᱟᱜ ᱧᱩᱛᱩᱢ ᱢᱮᱱᱟᱜᱼᱟ, ᱚᱱᱠᱟ ᱞᱮᱠᱟ ᱜᱮ ᱫᱮᱵᱟ ᱥᱮᱵᱟ ᱢᱮᱱᱟᱜ ᱛᱟᱯᱮᱭᱟ ᱟᱨ ᱚᱱᱠᱟ ᱞᱮᱠᱟ ᱜᱮ ᱵᱚᱸᱜᱟ ᱵᱩᱨᱩ ᱦᱚᱸᱠᱚ ᱡᱩᱫᱟᱹ ᱡᱩᱫᱟᱹ ᱜᱮᱭᱟ᱾ ᱱᱩᱭ ᱦᱚᱲᱟᱜ ᱵᱷᱤᱰᱤᱭᱳ ᱠᱞᱤᱯ ᱤᱧ ᱩᱫᱩᱜ ᱟᱫ ᱢᱮ᱾ ᱛᱚ ᱟᱢ ᱫᱚ ᱪᱤᱠᱟᱛᱮᱢ ᱢᱮᱱ ᱫᱟᱲᱮᱭᱟᱜ ᱠᱟᱱᱟ ᱡᱮ ᱫᱷᱚᱨᱚᱢ ᱫᱚ ᱡᱩᱫᱟᱹ ᱡᱩᱫᱟᱹ ᱜᱮᱭᱟ, ᱢᱮᱱᱠᱷᱟᱱ ᱵᱚᱸᱜᱟ ᱫᱚ ᱤᱱᱤ ᱠᱟᱱ ᱜᱮᱭᱟ ᱥᱮ ᱤᱱᱠᱟ ᱢᱤᱫ ᱫᱷᱟᱨᱟ ᱜᱮ ᱫᱮᱵᱟ ᱥᱮᱵᱟ ᱫᱚ ᱢᱮᱱᱟᱜᱼᱟ? ᱪᱤᱠᱟᱛᱮ ᱱᱚᱣᱟ ᱠᱟᱛᱷᱟ ᱫᱚᱢ ᱢᱮᱱ ᱫᱟᱲᱮᱭᱟᱜ ᱠᱟᱱᱟ? ᱱᱚᱜᱼᱚᱭ ᱵᱷᱤᱰᱤᱭᱳ ᱠᱞᱤᱯ ᱤᱧ ᱩᱫᱩᱜ ᱟᱫ ᱢᱮᱭᱟ, ᱟᱨ ᱱᱚᱣᱟ ᱧᱮᱞ ᱠᱟᱛᱮ ᱫᱚ ᱱᱤᱛᱚᱜ ᱫᱚ ᱵᱟᱢ ᱠᱚᱛᱷᱱᱮ ᱫᱟᱲᱮᱭᱟᱜᱼᱟ, ᱵᱩᱡᱷᱟᱹᱣ? ᱟᱢ ᱟᱥᱚᱠᱟᱭᱛᱮᱧ ᱢᱮᱛᱟᱢ ᱠᱟᱱᱟ, ᱟᱢ ᱫᱷᱚᱨᱚᱢᱮᱢ ᱵᱚᱫᱚᱞ ᱠᱟᱫᱟ, ᱟᱢ ᱥᱮ ᱟᱯᱮ ᱞᱮᱠᱟᱱ ᱦᱚᱲ ᱜᱮ, ᱟᱞᱮ ᱤᱥᱟᱹᱭ ᱫᱚ ᱵᱟᱝ᱾ ᱟᱹᱰᱤ ᱠᱚᱢ᱾ ᱠᱤᱪᱷᱩ ᱠᱚ ᱱᱚᱠᱨᱤᱭᱮᱫ ᱠᱟᱱ ᱜᱮᱭᱟ, ᱵᱟᱝ ᱫᱚ ᱵᱟᱝ, ᱠᱤᱪᱷᱩ ᱠᱚᱢ ᱢᱮᱱᱟᱜ ᱠᱚᱣᱟ, ᱚᱱᱟ ᱠᱷᱚᱱ ᱫᱚ ᱥᱟᱸᱜᱮ ᱠᱚ ᱱᱚᱠᱨᱤᱭᱮᱫ᱾ ᱛᱚᱵᱮ ᱥᱟᱱᱛᱟᱞ ᱯᱟᱨᱜᱟᱱᱟ ᱨᱮ ᱢᱮᱱᱟᱜ ᱠᱚ, ᱚᱞᱪᱤᱠᱤ ᱛᱮ ᱵᱟᱠᱚ ᱯᱟᱲᱦᱟᱣ ᱠᱟᱱ, ᱩᱱᱠᱩ ᱫᱚ ᱛᱚᱵᱮ ᱱᱤᱛ ᱦᱚᱸ ᱪᱟᱹᱠᱨᱤ ᱫᱚ ᱵᱟᱠᱚ ᱧᱟᱢ ᱟᱠᱟᱫᱟ? ᱩᱱᱠᱩ ᱫᱚ ᱱᱤᱛ ᱦᱚᱸ ᱪᱟᱹᱠᱨᱤ ᱫᱚ ᱵᱟᱠᱚ ᱧᱟᱢ ᱟᱠᱟᱫᱟ, ᱩᱱᱠᱩ ᱫᱚ ᱠᱟᱡᱟᱠ ᱠᱚ ᱠᱷᱟᱴᱟᱜ ᱠᱟᱱᱟ᱾ ᱟᱫᱚ ᱤᱧᱤᱧ ᱢᱮᱛᱟᱢ ᱠᱟᱱᱟ, ᱢᱤᱫ ᱫᱷᱟᱣ ᱡᱷᱟᱲᱠᱷᱚᱸᱰ ᱪᱟᱞᱟᱣ ᱞᱟᱜᱟᱜ ᱢᱮ, ᱡᱷᱟᱲᱠᱷᱚᱸᱰ ᱪᱟᱞᱟᱣ ᱞᱟᱜᱟᱜ ᱢᱮ, ᱚᱱᱟ ᱜᱚᱴᱟ ᱰᱩᱢᱠᱟᱹ ᱡᱤᱞᱟᱹ ᱟᱨ ᱢᱤᱢᱤᱫ ᱜᱚᱴᱮᱡ ᱚᱠᱟ ᱡᱤᱞᱟᱹ ᱠᱚ ᱢᱮᱱᱟᱜᱼᱟ, ᱚᱱᱟ ᱠᱚ ᱡᱤᱞᱟᱹ ᱫᱟᱬᱟᱱ ᱢᱮ ᱟᱨ ᱧᱮᱞ ᱠᱚᱢ, ᱚᱠᱚᱭ ᱠᱚ ᱛᱤᱱᱟᱹᱜ ᱦᱚᱲ ᱠᱚ ᱪᱟᱹᱠᱨᱤᱭᱮᱫᱟ ᱟᱨ ᱚᱞᱪᱤᱠᱤ ᱯᱟᱲᱦᱟᱣ ᱛᱮ ᱛᱤᱱᱟᱹᱜ ᱦᱚᱲ ᱪᱟᱹᱠᱨᱤ ᱠᱚ ᱧᱟᱢ ᱟᱠᱟᱫᱟ᱾ ᱟᱨᱮ, ᱤᱧ ᱠᱷᱩᱫ ᱪᱟᱞᱟᱣ ᱠᱟᱛᱮᱧ ᱧᱮᱞ ᱟᱠᱟᱫᱟ, ᱡᱷᱟᱲᱠᱷᱚᱸᱰ ᱨᱮ ᱪᱟᱞᱟᱣ ᱠᱟᱛᱮᱧ ᱧᱮᱞ ᱟᱠᱟᱫᱟ, ᱰᱩᱢᱠᱟᱹ ᱡᱤᱞᱟᱹ ᱨᱮ ᱞᱟᱹᱴᱩ ᱞᱟᱹᱴᱩ ᱦᱚᱲ ᱢᱮᱱᱟᱜ ᱠᱚᱣᱟ ᱥᱟᱱᱛᱟᱞᱤ, ᱩᱱᱠᱩ ᱠᱚ ᱫᱮᱵᱽᱱᱟᱜᱽᱨᱤ ᱛᱮ ᱚᱞ ᱯᱟᱲᱦᱟᱣ ᱠᱟᱛᱮ ᱚᱠᱚᱭ ᱫᱚᱭ ᱰᱟᱠᱛᱟᱨ ᱠᱟᱱᱟ, ᱚᱠᱚᱭ ᱫᱚ ᱤᱧᱡᱤᱱᱤᱭᱟᱨ, ᱚᱠᱚᱭ ᱫᱚ ᱩᱠᱤᱞ ᱠᱟᱱᱟ, ᱚᱠᱚᱭ ᱫᱚᱭ ᱟᱨᱦᱚᱸ ᱢᱟᱨᱟᱝ ᱢᱟᱨᱟᱝ ᱦᱩᱫᱟᱹ ᱨᱮ ᱢᱮᱱᱟᱜ ᱠᱚᱣᱟ᱾ ᱩᱱᱠᱩ ᱫᱚ ᱚᱞᱪᱤᱠᱤ ᱛᱮ ᱯᱟᱲᱦᱟᱣ ᱛᱮᱫᱚ ᱵᱟᱝ, ᱩᱱᱠᱩ ᱫᱚ ᱫᱮᱵᱽᱱᱟᱜᱽᱨᱤ ᱛᱮ ᱯᱟᱲᱦᱟᱣ ᱛᱮ, ᱥᱟᱱᱛᱟᱞᱤ ᱛᱮ᱾ ᱚᱱᱟ ᱦᱚᱸ ᱵᱩᱡᱷᱟᱹᱣ ᱠᱟᱜ ᱢᱮ, ᱩᱱᱠᱩ ᱞᱟᱹᱴᱩ ᱦᱩᱫᱟᱹ ᱨᱮ ᱢᱮᱱᱟᱜ ᱠᱚᱣᱟ᱾ ᱛᱚ ᱪᱮᱫ ᱨᱮᱭᱟᱜ ᱟᱢ ᱚᱞᱪᱤᱠᱤ ᱛᱮ ᱯᱟᱲᱦᱟᱣ ᱛᱮ ᱪᱟᱹᱠᱨᱤᱢ ᱧᱟᱢ ᱦᱚᱪᱚ ᱠᱚᱣᱟ ᱭᱟ? ᱟᱢ ᱪᱟᱹᱠᱨᱤ ᱩᱱᱟᱹᱜ ᱧᱟᱧᱟᱢ ᱥᱟᱱᱟᱭᱮᱫ ᱢᱮᱭᱟ, ᱟᱢ ᱚᱞᱪᱤᱠᱤ ᱛᱮ ᱵᱷᱟᱜᱮ ᱛᱮ ᱯᱟᱲᱦᱟᱜ ᱢᱮᱥᱮ ᱟᱨ ᱧᱟᱢ ᱢᱮ᱾ ᱤᱧ ᱱᱚᱣᱟ ᱡᱟᱦᱮᱨ ᱵᱚᱸᱜᱟ ᱥᱟᱱᱛᱟᱲ ᱠᱚ ᱥᱟᱸᱜᱮ ᱢᱮᱱᱟᱜ ᱞᱮᱭᱟ ᱥᱮ ᱟᱹᱫᱤᱵᱟᱹᱥᱤ ᱢᱮᱱᱟᱜ ᱞᱮᱭᱟ, ᱚᱠᱚᱭᱟᱜ ᱞᱤᱯᱤ, ᱚᱠᱚᱭᱟᱜ ᱦᱚᱸ ᱵᱟᱞᱮ ᱵᱤᱨᱳᱫᱷ ᱠᱟᱜᱼᱟ, ᱴᱷᱤᱠ ᱜᱮᱭᱟ᱾ ᱟᱯᱮ ᱦᱚᱸᱯᱮ ᱵᱤᱨᱳᱫᱷ ᱠᱮᱭᱟ, ᱵᱩᱡᱷᱟᱹᱣ? ᱟᱯᱮ ᱦᱚᱸᱯᱮ ᱵᱤᱨᱳᱫᱷ ᱠᱮᱭᱟ, ᱤᱧ ᱫᱚ ᱱᱚᱣᱟ ᱜᱮᱨᱮᱱᱴᱤᱧ ᱢᱮᱛᱟᱢ ᱠᱟᱱᱟ᱾ ᱟᱯᱮ ᱞᱮᱠᱟ ᱡᱩᱫᱤ ᱟᱞᱮ ᱫᱮᱵᱽᱱᱟᱜᱽᱨᱤ ᱥᱮ ᱨᱳᱢᱟᱱ, ᱟᱞᱮ ᱡᱩᱫᱤ ᱡᱳᱨ ᱡᱩᱞᱩᱢ ᱠᱟᱛᱮ ᱟᱯᱮ ᱪᱮᱛᱟᱱ ᱨᱮᱞᱮ ᱞᱟᱫᱮᱭᱟ, ᱵᱟᱝᱢᱟ ᱵᱚᱞᱮ ᱱᱚᱝᱠᱟ ᱢᱮᱱ ᱠᱟᱛᱮ, "ᱱᱚᱣᱟ ᱫᱚ ᱟᱵᱚᱣᱟᱜ ᱠᱟᱱᱟ, ᱱᱚᱣᱟ ᱫᱚ ᱟᱵᱚᱣᱟᱜ ᱠᱟᱱᱟ, ᱟᱵᱚ ᱥᱟᱱᱛᱟᱞ ᱠᱚᱣᱟᱜ ᱠᱟᱱᱟ, ᱥᱟᱱᱛᱟᱞ ᱠᱚᱣᱟᱜ ᱢᱮᱫ ᱠᱟᱱᱟ", ᱟᱞᱮ ᱦᱚᱸ ᱡᱩᱫᱤ ᱱᱚᱝᱠᱟ ᱞᱮ ᱢᱮᱱ ᱠᱮᱭᱟ, ᱟᱞᱮ ᱡᱳᱨ ᱡᱩᱞᱩᱢ ᱞᱮ ᱞᱟᱜᱟᱣ ᱠᱮᱭᱟ, ᱛᱚᱵᱮ ᱮᱸᱰᱮᱠᱷᱟᱱ ᱟᱯᱮ ᱫᱚ ᱵᱟᱯᱮ ᱵᱤᱨᱳᱫᱷ ᱠᱮᱭᱟ? ᱪᱮᱫ ᱵᱚᱞᱮ ᱚᱱᱟ ᱫᱚ ᱞᱚᱴᱟ ᱫᱟᱜ ᱞᱮᱠᱟ ᱯᱮ ᱟᱛᱟᱝ ᱠᱮᱭᱟ ᱥᱮ ᱪᱮᱫ? ᱢᱮᱱᱠᱷᱟᱱ ᱟᱞᱮ ᱫᱚ ᱵᱟᱞᱮ ᱚᱱᱠᱟᱭᱟ᱾ ᱪᱮᱫᱟᱜ ᱵᱟᱞᱮ ᱚᱱᱠᱟᱭᱟ? ᱮᱱᱛᱮᱫ ᱟᱞᱮ ᱫᱚ ᱵᱩᱡᱽ ᱢᱮᱱᱟᱜ ᱛᱟᱞᱮᱭᱟ, ᱵᱟᱰᱟᱭ ᱢᱮᱱᱟᱜ ᱛᱟᱞᱮᱭᱟ᱾ ᱚᱠᱚᱭ ᱚᱠᱟᱴᱟᱜ ᱦᱚᱨᱚᱯ ᱮ ᱠᱩᱥᱤᱭᱟᱜ ᱠᱟᱱᱟ, ᱚᱱᱟᱛᱮ ᱚᱞ ᱯᱟᱲᱦᱟᱣ ᱦᱚᱪᱚᱱᱟᱜ ᱜᱮ᱾ ᱢᱮᱱᱠᱷᱟᱱ ᱟᱞᱮ ᱞᱮ ᱚᱱᱠᱟ ᱞᱮᱠᱷᱟᱱ ᱟᱯᱮ ᱫᱚ ᱜᱮᱨᱮᱱᱴᱤ ᱯᱮ ᱵᱤᱨᱳᱫᱷ ᱠᱮᱭᱟ, ᱜᱮᱨᱮᱱᱴᱤ ᱱᱚᱣᱟ ᱫᱚ᱾ ᱥᱩᱫᱷᱨᱟᱹᱜ ᱢᱮ, ᱵᱩᱡᱷᱟᱹᱣ ᱢᱮ᱾ ᱟᱨᱮ, ᱤᱧ ᱫᱚ ᱪᱮᱫ ᱤᱧ ᱥᱩᱫᱷᱨᱟᱹᱜ ᱭᱟ? ᱤᱧ ᱫᱚᱧ ᱥᱩᱫᱷᱨᱟᱹᱣ ᱜᱮᱭᱟ, ᱵᱩᱡᱷᱟᱹᱣ? ᱟᱨ ᱤᱧ ᱫᱚᱧ ᱵᱩᱡᱷᱟᱹᱣ ᱜᱮᱭᱟ, ᱢᱟᱱᱮ ᱵᱩᱡᱟᱱ ᱦᱚᱲ ᱠᱟᱹᱱᱟᱹᱧ, ᱵᱩᱡᱟᱱ, ᱵᱩᱡᱷᱟᱹᱣ? ᱟᱨᱤᱧ ᱥᱩᱫᱷᱨᱟᱹᱣ ᱜᱮᱭᱟ᱾ ᱛᱚ ᱤᱧ ᱫᱚ ᱪᱮᱫ ᱮᱢ ᱢᱤᱛᱟᱹᱧ ᱠᱟᱱᱟ ᱥᱩᱫᱷᱨᱟᱹᱜ ᱢᱮ? ᱟᱢ ᱱᱚᱣᱟ ᱵᱷᱤᱰᱤᱭᱳ ᱛᱟᱞᱟᱨᱮ ᱚᱠᱟ ᱞᱮᱠᱟᱢ ᱨᱚᱲ ᱠᱟᱜᱼᱟ, ᱪᱮᱫ ᱠᱚᱢ ᱪᱤᱠᱟᱹᱣ ᱠᱟᱫᱟ, ᱛᱚ ᱚᱱᱟ ᱧᱮᱞ ᱠᱟᱛᱮ ᱢᱤᱫᱴᱮᱡ ᱜᱩᱱᱟᱹᱱ ᱦᱮᱡ ᱟᱢ ᱠᱟᱱᱟ ᱡᱮ ᱱᱚᱣᱟ ᱵᱷᱤᱰᱤᱭᱳ ᱨᱮ ᱤᱧᱟᱹᱜ ᱠᱟᱹᱢᱤ ᱜᱷᱟᱹᱴᱤ ᱢᱮᱱᱟᱜᱼᱟ, ᱤᱧᱟᱹᱜ ᱵᱟᱹᱲᱤᱡ ᱢᱮᱱᱟᱜᱼᱟ? ᱵᱟᱝ, ᱪᱮᱫᱟᱜ ᱡᱮ ᱱᱚᱣᱟ ᱵᱷᱤᱰᱤᱭᱳ ᱨᱮ ᱟᱢ ᱪᱮᱫ ᱠᱚᱢ ᱢᱮᱱ ᱠᱟᱫᱟ, ᱚᱱᱟ ᱛᱟᱞᱟᱛᱮ ᱟᱢ ᱟᱹᱰᱤ ᱟᱹᱠᱤᱞᱮᱢ ᱞᱮᱠᱷᱟᱣ ᱠᱟᱱᱟ᱾ ᱟᱨ ᱩᱞᱴᱟᱹᱣ ᱛᱮ ᱟᱨᱦᱚᱸ ᱤᱧᱮᱢ ᱢᱤᱛᱟᱹᱧ ᱠᱟᱱᱟ ᱡᱮ ᱥᱩᱫᱷᱨᱟᱹᱜ ᱢᱮ᱾ ᱥᱩᱫᱷᱨᱟᱹᱜ ᱠᱷᱟᱱ ᱫᱚ ᱟᱢ ᱥᱩᱫᱷᱨᱟᱹᱜ ᱢᱮ, ᱵᱩᱡᱷᱟᱹᱣ? ᱟᱢ ᱥᱩᱫᱷᱨᱟᱹᱜ ᱢᱮ ᱟᱨ ᱟᱹᱠᱤᱞᱚᱜ ᱢᱮ ᱟᱢ᱾ ᱢᱮᱱᱠᱷᱟᱱ ᱤᱧ ᱫᱚ ᱥᱩᱫᱷᱨᱟᱹᱣ ᱟᱨᱤᱧ ᱟᱹᱠᱤᱞ ᱜᱮᱭᱟ᱾ ᱟᱢ ᱫᱟᱨᱟᱭ ᱠᱟᱱ ᱵᱷᱤᱰᱤᱭᱳ ᱟᱢ ᱞᱟᱹᱜᱤᱫ ᱟᱹᱰᱤ ᱢᱚᱡᱽ ᱤᱧ ᱨᱤᱯᱞᱟᱭ ᱮᱢᱟ, ᱵᱩᱡᱷᱟᱹᱣ ᱫᱟᱢ? ᱟᱨ ᱱᱚᱣᱟ ᱫᱚ ᱵᱮᱰ ᱞᱮᱝᱜᱩᱭᱮᱡᱽ ᱤᱧ ᱤᱭᱩᱡᱟ᱾ ᱵᱟ, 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 ᱟᱹᱰᱤ ᱢᱚᱡᱽ ᱠᱟᱛᱷᱟᱢ ᱢᱮᱱ ᱠᱮᱫᱟ, ᱵᱮᱰ ᱞᱮᱝᱜᱩᱭᱮᱡᱽ ᱤᱧ ᱤᱭᱩᱡᱟ᱾ ᱛᱚ ᱱᱚᱣᱟ ᱵᱷᱤᱰᱤᱭᱳ ᱨᱮᱫᱚ ᱟᱢ ᱫᱚ ᱪᱮᱫ ᱞᱮᱝᱜᱩᱭᱮᱡᱽ ᱮᱢ ᱤᱭᱩᱡᱽ ᱠᱟᱫᱟ? ᱱᱚᱣᱟ ᱵᱷᱤᱰᱤᱭᱳ ᱨᱮ ᱟᱢ ᱪᱮᱫ ᱞᱮᱝᱜᱩᱭᱮᱡᱽ ᱮᱢ ᱤᱭᱩᱡᱽ ᱠᱟᱫᱟ? ᱪᱮᱫ ᱞᱮᱠᱟᱱ ᱯᱟᱹᱨᱥᱤ ᱟᱲᱟᱝ ᱛᱮ ᱟᱢᱮᱢ ᱨᱚᱲ ᱠᱟᱫᱟ? ᱟᱢᱮᱢ ᱟᱸᱡᱚᱢ ᱠᱟᱜ ᱜᱮᱭᱟ ᱥᱮ ᱟᱢᱮᱢ ᱜᱩᱱᱟᱹᱱ ᱠᱟᱱ ᱜᱮᱭᱟ? ᱵᱟᱢ ᱜᱩᱱᱟᱹᱱ ᱠᱟᱱᱟ ᱛᱷᱚᱨ, ᱥᱮ ᱵᱟᱢ ᱟᱸᱡᱚᱢ ᱠᱟᱫᱟ? ᱟᱫᱚ ᱱᱚᱜᱼᱚᱭ ᱢᱤᱫ ᱫᱷᱟᱣ ᱟᱢᱤᱧ ᱟᱸᱡᱚᱢᱟᱢ ᱠᱟᱱᱟ, ᱟᱢᱟᱜ ᱟᱲᱟᱝ ᱜᱮ ᱟᱢᱤᱧ ᱟᱸᱡᱚᱢᱟᱢ ᱠᱟᱱᱟ᱾ ᱱᱚᱜᱼᱚᱭ ᱟᱸᱡᱚᱢ ᱢᱮ ᱢᱟ᱾ ᱮᱲᱮ ᱵᱚᱠᱟ ᱪᱳᱫᱟ ᱠᱟᱱᱟᱭ᱾ ᱮᱲᱮ ᱵᱚᱠᱟ ᱪᱳᱫᱟ ᱠᱟᱱᱟᱭ᱾ ᱮᱲᱮ ᱵᱚᱠᱟ ᱪᱳᱫᱟ ᱠᱟᱱᱟᱭ᱾ ᱟᱸᱡᱚᱢ ᱠᱮᱫᱟᱢ ᱛᱷᱚᱨ? ᱛᱚ ᱱᱚᱣᱟ ᱫᱚ ᱟᱢᱟᱜ ᱢᱮᱱ ᱨᱮᱫᱚ ᱪᱮᱫ ᱠᱟᱱᱟ? ᱜᱩᱰ ᱞᱮᱝᱜᱩᱭᱮᱡᱽ ᱠᱟᱱᱟ? ᱟᱢᱟᱜ ᱢᱮᱱ ᱨᱮᱫᱚ ᱱᱚᱣᱟ ᱫᱚ ᱜᱩᱰ ᱞᱮᱝᱜᱩᱭᱮᱡᱽ ᱠᱟᱱᱟ ᱥᱮ ᱵᱟᱝ? ᱛᱚ ᱟᱢ ᱫᱚ ᱟᱢᱟᱜ ᱛᱤᱱᱟᱹᱜ ᱨᱚᱲ ᱟᱲᱟᱝ ᱛᱟᱦᱮᱸ ᱠᱟᱱᱟ ᱵᱮᱰ ᱞᱮᱝᱜᱩᱭᱮᱡᱽ ᱛᱮ, ᱱᱚᱣᱟ ᱵᱷᱤᱰᱤᱭᱳ ᱨᱮ ᱟᱢ ᱫᱚ ᱚᱞᱨᱮᱰᱤᱢ ᱨᱚᱲ ᱠᱟᱫᱟ, ᱵᱩᱡᱷᱟᱹᱣ? ᱟᱨ ᱨᱚᱲ ᱛᱮᱭᱟᱜ ᱵᱟᱹᱠᱤ ᱫᱚ ᱪᱮᱫ ᱦᱚᱸ ᱵᱟᱹᱱᱩᱜ ᱛᱟᱢᱟ, ᱡᱟ ᱵᱮᱰ ᱞᱮᱝᱜᱩᱭᱮᱡᱽ ᱢᱮᱱᱟᱜ ᱛᱟᱢᱟ ᱡᱚᱛᱚ ᱟᱢᱮᱢ ᱨᱚᱲ ᱠᱟᱫᱟ ᱱᱚᱣᱟ ᱨᱮ᱾ ᱮᱱᱛᱮᱫ ᱤᱱᱟᱹ ᱠᱷᱚᱱ ᱟᱨ ᱵᱟᱹᱲᱛᱤᱭᱟᱜ ᱵᱮᱰ ᱞᱮᱝᱜᱩᱭᱮᱡᱽ ᱫᱚ ᱵᱟᱹᱱᱩᱜᱼᱟ᱾ ᱤᱧᱤᱧ ᱵᱟᱰᱟᱭᱟ ᱟᱢ ᱵᱷᱟᱨᱚᱛ ᱨᱮᱱᱟᱜ ᱥᱚᱝᱵᱤᱫᱷᱟᱱ ᱵᱟᱵᱚᱫ ᱫᱚ ᱪᱮᱫ ᱦᱚᱸ ᱵᱟᱢ ᱵᱟᱲᱟᱭᱟ᱾ ᱟᱢ ᱢᱟ ᱵᱷᱟᱨᱚᱛ ᱨᱮᱭᱟᱜ ᱥᱚᱝᱵᱤᱫᱷᱟᱱ ᱢᱟ ᱟᱹᱰᱤ ᱛᱮᱫ ᱮᱢ ᱵᱟᱰᱟᱭ, ᱟᱢ ᱢᱟ ᱵᱟᱰᱟᱭ ᱛᱮᱢ ᱯᱮᱨᱮᱡ ᱟᱠᱟᱱ ᱵᱷᱟᱨᱚᱛ ᱨᱮᱭᱟᱜ ᱥᱚᱝᱵᱤᱫᱷᱟᱱ ᱢᱟ᱾ ᱵᱷᱟᱨᱚᱛ ᱨᱮᱭᱟᱜ ᱡᱩᱫᱤ ᱥᱚᱝᱵᱤᱫᱷᱟᱱ ᱩᱱᱟᱹᱜ ᱮᱢ ᱵᱟᱰᱟᱭ ᱠᱮᱭᱟ, ᱟᱫᱚ ᱢᱤᱫ ᱫᱷᱟᱣ 15 ᱯᱟᱲᱦᱟᱣ ᱢᱮ, 15 ᱟᱨ 19 ᱮᱢ ᱯᱟᱲᱦᱟᱣ ᱞᱮᱠᱷᱟᱱ ᱜᱮ ᱟᱢᱮᱢ ᱵᱩᱡᱷᱟᱹᱣᱟ ᱥᱚᱝᱵᱤᱫᱷᱟᱱ ᱤᱧᱮᱢ ᱪᱮᱫ ᱟᱹᱧ ᱠᱟᱱᱟ᱾ ᱥᱮ ᱥᱟᱱᱛᱟᱞ ᱠᱚᱣᱟᱜ ᱱᱤᱛᱤ ᱱᱤᱭᱚᱢ ᱟᱹᱨᱤᱪᱟᱹᱞᱤ ᱵᱟᱹᱜᱤ ᱠᱟᱛᱮ, ᱥᱮ ᱫᱷᱚᱨᱚᱢ ᱠᱚᱱᱵᱷᱟᱨᱴ ᱠᱟᱛᱮ ᱠᱚ ᱦᱟᱱᱟ ᱮᱴᱟᱜ ᱫᱷᱚᱨᱚᱢ ᱨᱮᱠᱚ ᱟᱯᱱᱟᱨᱮᱫ ᱠᱟᱱᱟ ᱥᱮᱠᱚ ᱪᱟᱞᱟᱣ ᱠᱟᱱᱟ᱾ ᱢᱤᱫ ᱦᱚᱲ ᱡᱩᱫᱤ ᱟᱭᱟᱜ ᱢᱚᱱ ᱠᱩᱥᱤᱛᱮ ᱚᱠᱟᱴᱟᱜ ᱫᱷᱚᱨᱚᱢᱮ ᱠᱩᱥᱤᱭᱟᱜ ᱚᱱᱟᱭ ᱟᱸᱜᱚᱪ ᱫᱟᱲᱮᱭᱟᱜᱼᱟ, ᱮᱸᱰᱮᱠᱷᱟᱱ ᱟᱢ ᱫᱚ ᱪᱮᱫᱟᱜ ᱮᱢ ᱨᱚᱲᱟᱭᱟ? ᱪᱮᱫᱟᱜ ᱮᱢ ᱨᱚᱲᱟ? ᱪᱮᱫᱟᱜ ᱮᱢ ᱨᱚᱲᱟ? ᱤᱧᱤᱧ ᱢᱮᱱ ᱮᱫᱟ, ᱪᱮᱫᱟᱜ ᱮᱢ ᱨᱚᱲᱟ ᱟᱢ? ᱟᱨ ᱡᱩᱫᱤ ᱟᱢᱮᱢ ᱨᱚᱲᱮᱫ ᱠᱟᱱ ᱠᱷᱟᱱ, ᱛᱚᱵᱮ ᱟᱢ ᱫᱚ ᱥᱚᱝᱵᱤᱫᱷᱟᱱ ᱵᱟᱵᱚᱫ ᱨᱮᱫᱚ ᱛᱤᱱᱟᱹᱜ ᱜᱟᱱ ᱵᱟᱰᱟᱭ ᱢᱮᱱᱟᱜ ᱛᱟᱢᱟ? ᱚᱱᱟ ᱨᱮᱱᱟᱜ ᱢᱟᱱᱮ ᱫᱚ ᱟᱢ ᱫᱚ ᱵᱟᱢ ᱵᱟᱰᱟᱭᱟ, ᱪᱮᱫ ᱠᱷᱟᱡ ᱪᱮᱫ ᱜᱮ ᱵᱟᱢ ᱵᱟᱰᱟᱭᱟ᱾ ᱟᱨ ᱩᱱᱤ ᱦᱚᱠ ᱢᱮᱱᱟᱜ ᱛᱟᱭᱟ ᱡᱮ ᱩᱱᱤ ᱡᱟᱦᱟᱸᱴᱟᱜ ᱫᱷᱚᱨᱚᱢ ᱜᱮ ᱟᱯᱱᱟᱨ ᱫᱟᱲᱮᱭᱟᱜᱼᱟ, ᱟᱸᱜᱚᱪ ᱫᱟᱲᱮᱭᱟᱜᱼᱟᱭ, ᱢᱮᱱᱠᱷᱟᱱ ᱚᱸᱰᱮ ᱟᱢ ᱩᱱᱤᱢ ᱛᱟᱹᱠᱤᱡ ᱫᱟᱨᱟᱢ ᱫᱮᱭᱟ᱾ ᱪᱮᱫᱟᱜ? ᱚᱱᱟ ᱨᱮᱱᱟᱜ ᱢᱟᱱᱮ ᱫᱚ ᱟᱢ ᱫᱚ ᱥᱚᱝᱵᱤᱫᱷᱟᱱ ᱵᱟᱢ ᱵᱟᱰᱟᱭᱟ᱾ ᱦᱚᱲᱟᱜ ᱞᱟᱹᱭ ᱪᱟᱞ ᱠᱟᱛᱷᱟ ᱛᱮᱜᱮᱢ ᱟᱸᱡᱚᱢ ᱠᱟᱫᱟ ᱥᱚᱝᱵᱤᱫᱷᱟᱱ, ᱢᱮᱱᱠᱷᱟᱱ ᱟᱢ ᱫᱚ ᱥᱚᱝᱵᱤᱫᱷᱟᱱ ᱫᱚ ᱯᱩᱨᱟᱹ ᱜᱮ ᱵᱟᱢ ᱵᱟᱰᱟᱭᱟ᱾ ᱪᱮᱫᱟᱜ ᱡᱮ ᱟᱢ ᱢᱤᱫᱴᱮᱡ ᱦᱚᱲ ᱢᱚᱱ ᱠᱩᱥᱤᱛᱮ ᱫᱷᱚᱨᱚᱢ ᱟᱸᱜᱚᱪᱤᱡ ᱟᱢᱮᱢ ᱛᱟᱹᱠᱤᱡ ᱫᱮᱭᱟ, ᱟᱢᱮᱢ ᱛᱟᱯᱟᱢ ᱫᱮᱭᱟ᱾ ᱛᱤᱧ ᱯᱟᱹᱧᱪᱤ ᱯᱟᱲᱦᱟᱴ ᱜᱮᱢ ᱵᱮᱵᱚᱦᱟᱨ ᱫᱟ᱾ ᱟᱨᱮ ᱯᱟᱹᱧᱪᱤ ᱯᱟᱲᱦᱟᱴ ᱵᱟᱹᱧ ᱞᱟᱫᱮ ᱵᱟᱸᱫᱮ ᱠᱷᱟᱡ ᱫᱚ ᱪᱮᱫ ᱭᱟ? ᱪᱮᱫ ᱛᱚᱵᱮ? ᱟᱨᱮ ᱯᱟᱹᱧᱪᱤ, ᱚᱠᱟᱴᱟᱜ ᱫᱚ ᱯᱟᱹᱧᱪᱤ ᱠᱟᱱ ᱯᱟᱹᱧᱪᱤ, ᱟᱥᱚᱠᱟᱭᱛᱮᱧ ᱢᱮᱱ ᱮᱫᱟ ᱯᱟᱹᱧᱪᱤ᱾ ᱢᱚᱡᱽ ᱛᱮ ᱵᱟᱰᱟᱭ ᱢᱮ ᱟᱨ ᱟᱸᱡᱚᱢ ᱢᱮ, ᱞᱟᱦᱟ ᱵᱷᱤᱰᱤᱭᱳ ᱨᱮᱦᱚᱸ ᱟᱢᱤᱧ ᱞᱟᱹᱭ ᱟᱠᱟᱫ ᱢᱮᱭᱟ ᱡᱮ ᱯᱟᱹᱧᱪᱤ ᱫᱚ ᱢᱤᱫᱴᱮᱡ ᱪᱤᱱᱦᱟᱹ ᱨᱩᱯ ᱞᱮᱠᱟᱛᱮ ᱟᱞᱮ ᱤᱥᱥᱚᱨ ᱵᱟᱵᱟᱭ ᱢᱮᱛᱟ ᱠᱟᱣ ᱞᱮᱭᱟ, ᱱᱚᱣᱟ ᱛᱤᱱ ᱡᱚᱠᱷᱚᱡ ᱯᱮ ᱞᱟᱫᱮ ᱵᱟᱸᱫᱮᱭᱟ, ᱟᱯᱮ ᱤᱧᱟᱜ ᱦᱩᱠᱩᱢ ᱯᱮ ᱫᱤᱥᱟᱹᱭᱟ᱾ ᱛᱚ ᱟᱢ ᱫᱚ ᱯᱟᱹᱧᱪᱤ ᱫᱚ ᱪᱤᱠᱟᱛᱮᱢ ᱢᱮᱱ ᱫᱟᱲᱮᱭᱟᱜ ᱠᱟᱱᱟ ᱭᱟ ᱟᱯᱮᱭᱟᱜ ᱠᱟᱱᱟ? ᱟᱨ ᱤᱧ ᱢᱮᱛᱟᱢ ᱠᱟᱱᱟ, ᱟᱯᱮᱭᱟᱜ, ᱚᱠᱚᱭ ᱟᱯᱮ ᱯᱮ ᱧᱩᱢᱩᱜ ᱠᱟᱱ, ᱥᱟᱱᱛᱟᱲ ᱯᱮ ᱧᱩᱢᱩᱜ ᱠᱟᱱᱟ, ᱥᱟᱱᱛᱷᱟᱞ ᱯᱮ ᱧᱩᱢᱩᱜ ᱠᱟᱱᱟ, ᱟᱯᱮᱭᱟᱜ ᱢᱤᱢᱤᱫ ᱜᱚᱴᱮᱡ ᱟᱹᱨᱤᱪᱟᱹᱞᱤ ᱟᱢ ᱯᱩᱨᱟᱹ ᱞᱤᱥᱴᱤ ᱵᱮᱱᱟᱣ ᱠᱟᱛᱮ ᱟᱢᱮᱢ ᱞᱟᱹᱭᱟ ᱡᱮ ᱱᱚᱣᱟ ᱠᱚ, ᱱᱚᱣᱟ ᱠᱚ ᱟᱞᱮᱭᱟᱜ ᱠᱟᱱᱟ᱾ ᱯᱩᱨᱟᱹ ᱵᱮᱱᱟᱣ ᱠᱟᱛᱮ ᱟᱢᱮᱢ ᱩᱫᱩᱜᱟ ᱟᱨ ᱚᱱᱟ ᱨᱮᱱᱟᱜ ᱨᱤᱯᱞᱟᱭ ᱵᱷᱤᱰᱤᱭᱳ ᱟᱢᱮᱢ ᱵᱮᱱᱟᱣᱟ, ᱟᱨ ᱤᱧ ᱛᱟᱭᱚᱢ ᱛᱮᱧ ᱥᱟᱹᱵᱩᱛᱟᱢ ᱠᱟᱱᱟ ᱡᱮ ᱟᱞᱮᱭᱟᱜ ᱟᱹᱨᱤᱪᱟᱹᱞᱤ ᱪᱮᱫ ᱞᱮᱠᱟᱱᱟ᱾